ᱯᱷᱟᱭᱱᱟᱞᱤ ᱦᱮᱢᱚᱱᱛ ᱥᱚᱨᱮᱱ ᱡᱮᱞ ᱠᱷᱚᱱᱟᱜ ᱮ ᱚᱰᱚᱠ ᱟᱠᱟᱱᱟ ᱟᱨ ᱡᱮᱞ ᱠᱷᱚᱱ ᱚᱰᱚᱠ ᱛᱚᱨᱟ ᱜᱮ ᱵᱤᱡᱮᱯᱤ ᱥᱟᱞᱟᱜ ᱪᱮ ᱱᱩᱠᱩ ᱩᱫᱽᱭᱳᱜᱽᱯᱚᱛᱤ ᱥᱟᱞᱟᱜ ᱪᱮ ᱱᱩᱠᱩ ᱡᱚᱢᱤᱫᱟᱨ ᱥᱟᱞᱟᱜ ᱥᱤᱫᱷᱟᱹ ᱥᱤᱫᱷᱟᱹ ᱞᱟᱹᱲᱦᱟᱹᱭ ᱨᱮᱱᱟᱝ ᱮ ᱟᱦ୍ᱣᱟᱱ ᱠᱟᱫᱟ ᱟᱡᱟᱜ ᱮᱛᱚᱦᱚᱵ ᱵᱷᱟᱥᱚᱱ ᱨᱮ ᱟᱨ ᱵᱟᱝᱢᱟ ᱦᱩᱞ ᱢᱟᱦᱟ ᱨᱮ᱾ ᱵᱤᱡᱮᱯᱤᱭᱟᱜ ᱟᱹᱫᱤᱵᱟᱹᱥᱤ ᱫᱚᱢᱚᱱ ᱥᱚᱲᱡᱚᱱᱛᱨᱚ ᱛᱟᱭ ᱯᱚᱨᱫᱟᱯᱷᱟᱥ ᱟᱠᱟᱱᱟ᱾ ᱠᱳᱨᱴ ᱨᱮ ᱱᱩᱠᱩ ᱵᱟᱝ ᱠᱚ ᱯᱨᱚᱢᱟᱬ ᱫᱟᱲᱮᱭᱟᱫᱟ ᱫᱚ ᱦᱮᱢᱚᱱᱛ ᱥᱚᱨᱮᱱ ᱫᱳᱥᱤ ᱠᱟᱱᱟᱭ ᱢᱮᱱᱛᱮ᱾ ᱟᱨ ᱦᱮᱢᱚᱱᱛ ᱥᱚᱨᱮᱱ ᱵᱮᱞ ᱧᱟᱢ ᱠᱟᱛᱮ ᱮ ᱚᱰᱚᱠ ᱟᱠᱟᱱᱟ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱦᱚᱞᱟ ᱡᱟᱦᱟᱸ ᱫᱚ ᱦᱩᱞ ᱢᱟᱦᱟ ᱯᱟᱨᱚᱢᱮᱱᱟ, ᱱᱚᱣᱟ ᱦᱩᱞ ᱢᱟᱦᱟ ᱨᱮᱜᱮ ᱦᱮᱢᱚᱱᱛ ᱥᱚᱨᱮᱱ ᱥᱟᱦᱮᱵᱽᱜᱚᱸᱡᱽ ᱨᱮ ᱥᱮᱱ ᱠᱟᱛᱮ ᱥᱤᱫᱷᱟᱹ ᱠᱷᱚᱞᱟ ᱠᱷᱩᱞᱤ ᱱᱩᱠᱩ ᱥᱟᱞᱟᱜ ᱞᱟᱹᱲᱦᱟᱹᱭ ᱨᱮᱱᱟᱝ ᱮ ᱟᱦ୍ᱣᱟᱱ ᱠᱟᱫᱟ᱾ ᱦᱚᱞᱟᱱᱟᱜ ᱵᱷᱟᱥᱚᱱ ᱨᱮ ᱡᱟᱦᱟᱸ ᱫᱚ ᱦᱮᱢᱚᱱᱛ ᱥᱚᱨᱮᱱ ᱥᱤᱫᱷᱟᱹ ᱥᱤᱫᱷᱟᱹᱭ ᱞᱟᱹᱭ ᱠᱟᱫᱟ ᱫᱚ, ᱠᱟᱹᱱᱩᱱᱤ ᱛᱮᱦᱚᱸ ᱱᱩᱠᱩ ᱥᱟᱞᱟᱜ ᱵᱚ ᱞᱟᱹᱲᱦᱟᱹᱭᱟ ᱟᱨ ᱦᱚᱲᱢᱚ ᱫᱟᱲᱮ ᱛᱮᱦᱚᱸ ᱵᱚ ᱞᱟᱹᱲᱦᱟᱹᱭᱟ ᱱᱩᱠᱩ ᱥᱟᱞᱟᱜ᱾ ᱢᱮᱱᱫᱚ ᱛᱟᱯᱟᱢ ᱛᱩᱯᱩᱫ ᱨᱮᱱᱟᱝ ᱦᱚᱸ ᱟᱦᱽᱣᱟᱱ ᱮ ᱮᱢ ᱦᱚᱴᱚ ᱠᱟᱫᱟ᱾ ᱦᱚᱲᱢᱚ ᱫᱟᱲᱮ ᱛᱮ ᱞᱟᱹᱲᱦᱟᱹᱭ ᱢᱮᱱᱫᱚ ᱟᱜᱼᱥᱟᱨ ᱠᱟᱹᱯᱤ ᱟᱛᱮ ᱞᱟᱹᱲᱦᱟᱹᱭ ᱪᱮ ᱛᱟᱯᱟᱢ ᱛᱩᱯᱩᱫ ᱠᱩᱥᱛᱤ ᱞᱮᱠᱟ ᱞᱟᱹᱲᱦᱟᱹᱭ ᱦᱚᱸ ᱱᱤᱛᱚᱝ ᱧᱮᱞ ᱧᱟᱢᱚᱜᱼᱟ ᱢᱚᱭᱫᱟᱱ ᱨᱮ ᱢᱮᱱᱛᱮ ᱟᱥᱟᱜ ᱠᱟᱱᱟ ᱱᱚᱣᱟ ᱵᱷᱟᱥᱚᱱ ᱟᱸᱡᱚᱢ ᱠᱟᱛᱮ᱾ ᱡᱟᱦᱟᱸ ᱞᱮᱠᱟ ᱟᱯᱮ ᱯᱮ ᱵᱟᱲᱟᱭ ᱞᱮᱫ ᱜᱮᱭᱟ, ᱡᱷᱟᱲᱠᱷᱚᱸᱰ ᱨᱤᱱ ᱟᱭᱟᱨ ᱥᱤᱨᱟᱹ ᱢᱚᱱᱛᱨᱤ ᱦᱮᱢᱚᱱᱛ ᱥᱚᱨᱮᱱ ᱵᱤᱱᱟᱹ ᱯᱨᱚᱢᱟᱬ ᱛᱮᱠᱚ ᱟᱨᱮᱥᱴ ᱞᱮᱫᱮᱭᱟ, ᱢᱮᱱᱫᱚ 8 ᱮᱠᱚᱨ ᱡᱚᱢᱤ ᱜᱷᱚᱴᱟᱞᱟ ᱟᱠᱟᱫᱟᱭ ᱢᱮᱱᱛᱮ ᱠᱚ ᱟᱨᱮᱥᱴ ᱞᱮᱫᱮᱭᱟ ᱟᱨ ᱚᱱᱟ ᱵᱟᱝ ᱠᱚ ᱯᱨᱚᱢᱟᱬ ᱫᱟᱲᱮᱭᱟᱜ ᱛᱮ ᱩᱱᱤ ᱡᱮᱞ ᱠᱷᱚᱱᱮ ᱚᱰᱚᱠ ᱟᱠᱟᱱᱟ᱾ 5 ᱪᱟᱸᱫᱚ ᱜᱟᱱ ᱠᱷᱚᱱ ᱵᱤᱥᱛᱤ ᱡᱮᱞ ᱨᱮᱭ ᱛᱟᱦᱮᱸ ᱞᱮᱱᱟ᱾ ᱟᱨ ᱡᱟᱦᱟᱸ ᱞᱮᱠᱟᱭ ᱚᱰᱚᱠ ᱟᱠᱟᱱᱟ, ᱚᱱᱠᱟ ᱜᱮ ᱱᱩᱠᱩ ᱥᱟᱞᱟᱜ ᱠᱷᱚᱞᱮᱟᱢ ᱞᱟᱹᱲᱦᱟᱹᱭ ᱨᱮᱱᱟᱝ ᱮ ᱟᱦᱽᱣᱟᱱ ᱠᱟᱫᱟ᱾ ᱟᱵᱚᱨᱮᱱ ᱯᱟᱹᱦᱤᱞ ᱦᱟᱯᱲᱟᱢ ᱠᱚᱢᱟ ᱚᱞ ᱯᱟᱲᱦᱟᱣ ᱵᱟᱝ, ᱩᱱᱟᱹᱜ ᱵᱩᱫᱽᱫᱷᱤ ᱨᱮᱭᱟᱜ ᱞᱟᱹᱲᱦᱟᱹᱭ ᱵᱟᱠᱚ ᱫᱟᱲᱮᱜ ᱠᱟᱱ ᱛᱟᱦᱮᱸᱫ, ᱞᱮᱠᱤᱱ ᱦᱚᱲᱢᱚ ᱫᱟᱲᱮ ᱨᱮᱭᱟᱜ ᱞᱟᱹᱲᱦᱟᱹᱭ ᱫᱚᱠᱚ ᱫᱟᱲᱮᱜ ᱠᱟᱱ ᱛᱟᱦᱮᱸᱫ᱾ ᱱᱤᱛ ᱚᱱᱟᱜᱤᱧ ᱢᱮᱛᱟ ᱠᱚ ᱠᱟᱱ ᱛᱟᱦᱮᱸᱫ ᱠᱤ ᱱᱤᱛ ᱟᱵᱚ ᱦᱚᱲ ᱠᱚᱦᱚᱸ ᱩᱱᱟᱹᱜ ᱞᱮᱞᱦᱟ ᱫᱚ ᱵᱟᱹᱱᱩᱜ ᱵᱚᱱᱟ᱾ ᱱᱤᱛ ᱦᱚᱲᱢᱚ ᱛᱮᱦᱚᱸ ᱞᱮ ᱞᱟᱹᱲᱦᱟᱹᱭᱟ ᱟᱨ ᱠᱟᱹᱱᱩᱱᱤ ᱞᱟᱹᱲᱦᱟᱹᱭ ᱦᱚᱸᱵᱚᱱ ᱞᱟᱹᱲᱦᱟᱹᱭᱟ᱾ ᱟᱨ ᱟᱠᱷᱤᱨᱠᱟᱨ ᱱᱤᱛ ᱦᱟᱭ ᱠᱳᱨᱴ ᱠᱷᱚᱱ ᱱᱚᱝᱠᱟ ᱟᱫᱮᱥ ᱦᱩᱭᱮᱱᱟ, ᱟᱨ ᱚᱱᱟ ᱟᱫᱮᱥ ᱛᱮ ᱤᱧ ᱱᱤᱛ 5 ᱢᱟᱦᱟ ᱵᱤᱛᱟᱹᱣ ᱠᱟᱛᱮ ᱵᱟᱦᱨᱮᱧ ᱯᱮ ᱵᱟᱲᱟᱭ ᱟᱠᱟᱫ ᱜᱮᱭᱟ, ᱵᱤᱡᱮᱯᱤᱭᱟᱜ ᱚᱜᱷᱳᱥᱤᱛ ᱮᱠᱚᱪᱷᱚᱛᱨᱚᱵᱟᱫᱤ ᱥᱟᱥᱚᱱ ᱱᱚᱣᱟ ᱵᱷᱟᱨᱚᱛ ᱨᱮ ᱪᱟᱹᱞᱩ ᱟᱠᱟᱫᱼᱟ᱾ ᱟᱡ ᱵᱤᱨᱳᱫᱷ ᱨᱮ ᱡᱟᱦᱟᱸᱭ ᱜᱮᱠᱚ ᱨᱚᱲᱮᱜᱼᱟ, ᱡᱟᱦᱟᱸᱭ ᱜᱮ ᱟᱡ ᱠᱚ ᱥᱚᱢᱟᱞᱳᱪᱚᱱᱟᱭ ᱠᱟᱱᱟ, ᱢᱮᱱᱠᱷᱟᱱ ᱩᱱᱠᱩ ᱜᱮ ᱫᱟᱵᱟᱣᱮᱫ ᱠᱚᱣᱟ᱾ ᱟᱯᱮ ᱯᱮ ᱧᱮᱞ ᱟᱠᱟᱫ, ᱡᱷᱟᱲᱠᱷᱚᱸᱰ ᱨᱮ ᱦᱮᱢᱚᱱᱛ ᱥᱚᱨᱮᱱᱮ ᱟᱨᱮᱥᱴ ᱠᱮᱫᱮᱭᱟ, ᱫᱤᱞᱞᱤ ᱨᱮ ᱚᱨᱵᱤᱱᱫ ᱠᱮᱡᱨᱤᱣᱟᱞ ᱥᱟᱶᱛᱮ ᱟᱡᱨᱮᱱ ᱟᱨᱦᱚᱸ ᱟᱭᱢᱟ ᱜᱟᱱ ᱢᱤᱱᱤᱥᱴᱚᱨᱮ ᱟᱨᱮᱥᱴ ᱠᱮᱫ ᱠᱚᱣᱟ᱾ ᱵᱟᱝᱜᱟᱞ ᱨᱮ ᱡᱟᱦᱟᱸ ᱫᱚ ᱴᱤᱮᱢᱥᱤ ᱨᱮᱱ ᱱᱮᱛᱟ ᱠᱚ ᱫᱚᱢᱚᱱ ᱟᱠᱟᱫ ᱠᱚᱣᱟ, ᱪᱮ ᱟᱠᱚᱣᱟᱜ ᱥᱚᱝᱥᱚᱫ ᱦᱚᱸᱭ ᱨᱚᱫ ᱜᱤᱰᱤ ᱟᱠᱟᱫᱼᱟ, ᱱᱚᱝᱠᱟᱱ ᱪᱤᱛᱟᱹᱨ ᱧᱮᱞ ᱧᱟᱢ ᱟᱠᱟᱱᱟ᱾ ᱟᱨ ᱦᱩᱰᱤᱧ ᱦᱩᱰᱤᱧ ᱟᱠᱴᱤᱵᱷᱤᱥᱴ ᱠᱚ ᱪᱮ ᱟᱹᱰᱤᱜᱟᱱ ᱯᱚᱛᱨᱚᱠᱟᱨ ᱠᱚ ᱪᱮ ᱥᱟᱢᱵᱟᱫᱤᱠ ᱠᱚᱵᱚᱱ ᱧᱮᱞ ᱠᱚ ᱠᱷᱟᱱ, ᱱᱩᱠᱩ ᱡᱮᱞ ᱨᱮᱜᱮ ᱠᱚ ᱥᱟᱢᱵᱟᱣᱮᱫ ᱠᱚᱣᱟ ᱥᱟᱨᱟ ᱜᱷᱟᱹᱲᱤᱡ, ᱡᱟᱦᱟᱸᱭ ᱜᱮ ᱢᱳᱫᱤ ᱥᱚᱨᱠᱟᱨᱮ ᱥᱚᱢᱟᱞᱳᱪᱚᱱᱟᱭ ᱠᱟᱱᱟ᱾ ᱢᱮᱱᱫᱚ ᱢᱤᱫᱴᱟᱝ ᱚᱜᱷᱳᱥᱤᱛ ᱮᱠᱚᱪᱷᱚᱛᱨᱚᱵᱟᱫᱤ ᱥᱟᱥᱚᱱᱮ ᱪᱟᱹᱞᱩ ᱟᱠᱟᱫᱼᱟ ᱢᱳᱫᱤ ᱟᱨ ᱵᱟᱝᱢᱟ ᱵᱤᱡᱮᱯᱤ ᱥᱚᱨᱠᱟᱨ᱾ ᱮᱛᱚᱦᱚᱵ ᱨᱮ ᱵᱤᱡᱮᱯᱤ ᱤᱰᱤ ᱟᱨ ᱥᱤᱵᱤᱟᱭ ᱞᱟᱜᱟᱣ ᱠᱟᱛᱮᱫ ᱮ ᱵᱚᱨᱚ ᱦᱚᱪᱚᱭᱮᱫ ᱠᱚᱣᱟ᱾ ᱡᱟᱦᱟᱸᱭ ᱵᱤᱡᱮᱯᱤ ᱨᱮ ᱥᱟᱢᱤᱞᱚᱜ ᱠᱟᱱᱟᱭ, ᱢᱮᱱᱠᱷᱟᱱ ᱩᱱᱤ ᱫᱚ ᱵᱮᱥ ᱜᱮ, ᱟᱨ ᱡᱟᱦᱟᱸᱭ ᱵᱤᱡᱮᱯᱤ ᱨᱮ ᱵᱟᱝ ᱥᱟᱢᱤᱞ ᱠᱟᱛᱮᱫ ᱵᱤᱡᱮᱯᱤ ᱥᱚᱢᱟᱞᱳᱪᱚᱱᱟᱭ ᱠᱟᱱᱟᱭ, ᱮᱱᱠᱷᱟᱱ ᱩᱱᱤ ᱫᱚ ᱡᱮᱞ ᱨᱮᱭ ᱥᱟᱢᱵᱟᱣᱮ ᱠᱟᱱᱟ᱾ ᱱᱚᱝᱠᱟᱱ ᱮᱠᱚᱪᱷᱚᱛᱨᱚᱵᱟᱫ ᱥᱟᱥᱚᱱ ᱵᱤᱡᱮᱯᱤ ᱪᱟᱹᱞᱩ ᱟᱹᱜᱩ ᱟᱠᱟᱫᱼᱟᱭ 2014 ᱢᱚᱥᱤᱦᱟ ᱠᱷᱚᱱᱟᱜ᱾ ᱱᱚᱣᱟ ᱮᱠᱚᱪᱷᱚᱛᱨᱚᱵᱟᱫ ᱥᱟᱥᱚᱱ ᱛᱟᱭ ᱟᱨ ᱵᱟᱭ ᱪᱟᱹᱞᱩᱜᱼᱟ ᱢᱮᱱᱛᱮ ᱱᱤᱛᱚᱝ ᱵᱟᱲᱟᱭ ᱧᱟᱢᱚᱜ ᱠᱟᱱᱟ᱾ ᱡᱷᱟᱲᱠᱷᱚᱸᱰ ᱨᱮ ᱡᱟᱦᱟᱸ ᱞᱮᱠᱟ ᱦᱮᱢᱚᱱᱛ ᱥᱚᱨᱮᱱ ᱡᱮᱞ ᱪᱟᱞᱟᱜ ᱢᱟᱲᱟᱝ ᱨᱮ ᱡᱟᱦᱟᱸ ᱵᱤᱫᱷᱟᱱ ᱥᱚᱵᱷᱟ ᱨᱮ ᱨᱚᱲ ᱦᱚᱴᱚ ᱞᱮᱫᱟᱭ ᱫᱚ, ᱱᱩᱠᱩ ᱥᱟᱞᱟᱜ ᱪᱟᱦᱮ ᱨᱟᱡᱽᱱᱤᱛᱤ ᱢᱚᱭᱫᱟᱱ ᱨᱮ ᱦᱩᱭᱩᱜ ᱪᱮ ᱟᱨ ᱮᱴᱟᱜ ᱢᱚᱭᱫᱟᱱ ᱨᱮ ᱦᱩᱭᱩᱜ, ᱢᱮᱱᱫᱚ ᱥᱚᱲᱚᱠ ᱫᱷᱟᱨᱮ ᱨᱮ ᱦᱩᱭᱩᱜ ᱪᱮ ᱯᱷᱩᱴᱵᱚᱞ ᱢᱚᱭᱫᱟᱱ ᱨᱮ ᱦᱩᱭᱩᱜ, ᱱᱚᱣᱟ ᱵᱟᱭ ᱥᱯᱚᱥᱴᱚ ᱞᱮᱭᱟ᱾ ᱟᱡ ᱱᱤᱱᱟᱹᱝ ᱮ ᱞᱟᱹᱭ ᱞᱮᱭᱟ ᱫᱚ, ᱨᱟᱡᱽᱱᱤᱛᱤ ᱢᱚᱭᱫᱟᱱ ᱨᱮ ᱦᱩᱭᱩᱜ ᱪᱮ ᱟᱨ ᱡᱟᱦᱟᱸ ᱢᱚᱭᱫᱟᱱ ᱨᱮᱜᱮ ᱦᱩᱭᱩᱜ, ᱱᱩᱠᱩ ᱥᱟᱞᱟᱜ ᱞᱮ ᱞᱟᱹᱲᱦᱟᱹᱭᱟ, ᱱᱚᱣᱟ ᱠᱟᱛᱷᱟᱭ ᱞᱟᱹᱭ ᱞᱮᱭᱟ᱾ ᱟᱨ ᱡᱮᱞ ᱠᱷᱚᱱ ᱚᱰᱚᱠ ᱛᱚᱨᱟ ᱜᱮ ᱱᱚᱣᱟ ᱠᱟᱛᱷᱟ ᱦᱚᱸᱭ ᱞᱟᱹᱭ ᱠᱮᱜᱼᱟ ᱫᱚ, ᱟᱭᱤᱱ ᱠᱟᱹᱱᱩᱱ ᱛᱮᱦᱚᱸ ᱞᱮ ᱞᱟᱹᱲᱦᱟᱹᱭᱟ ᱟᱨ ᱦᱚᱲᱢᱚ ᱫᱟᱲᱮ ᱛᱮᱦᱚᱸ ᱞᱮ ᱞᱟᱹᱲᱦᱟᱹᱭᱟ᱾ ᱢᱮᱱᱫᱚ ᱚᱠᱟ ᱨᱮᱫᱚ ᱵᱟᱝ ᱚᱠᱟᱨᱮ ᱱᱚᱣᱟ ᱵᱟᱲᱟᱭᱚᱜ ᱠᱟᱱᱟ ᱫᱚ, ᱦᱮᱢᱚᱱᱛ ᱥᱚᱨᱮᱱ ᱥᱤᱫᱷᱟᱹ ᱥᱤᱫᱷᱟᱹ ᱱᱩᱠᱩ ᱮᱠᱚᱪᱷᱚᱛᱨᱚᱵᱟᱫ ᱥᱟᱥᱚᱱ ᱵᱤᱨᱳᱫᱷ ᱨᱮ ᱟᱜᱼᱥᱟᱨ ᱠᱟᱹᱯᱤ ᱨᱮᱱᱟᱝ ᱞᱟᱹᱲᱦᱟᱹᱭ ᱪᱮ ᱟᱜᱼᱥᱟᱨ ᱠᱟᱹᱯᱤ ᱥᱟᱵ ᱠᱟᱛᱮᱫ ᱨᱮᱱᱟᱝ ᱞᱟᱹᱲᱦᱟᱹᱭ ᱮ ᱟᱦᱣᱟᱱᱮᱜᱼᱟ᱾ ᱦᱮᱢᱚᱱᱛ ᱥᱚᱨᱮᱱ ᱚᱱᱟ ᱵᱷᱟᱥᱚᱱ ᱨᱮ ᱛᱟᱭ ᱠᱷᱟᱹᱞᱤ ᱞᱟᱹᱲᱦᱟᱹᱭ ᱨᱮᱱᱟᱝ ᱠᱟᱛᱷᱟ ᱫᱚ ᱵᱟᱝᱜᱮ, ᱡᱟᱦᱟᱸ ᱛᱤᱱᱟᱹᱝ ᱜᱮ ᱥᱚᱨᱠᱟᱨᱤ ᱡᱳᱡᱚᱱᱟ ᱠᱚᱠᱚ ᱵᱮᱱᱟᱣᱮᱜᱼᱟ, ᱚᱱᱟ ᱠᱚ ᱟᱹᱛᱩ ᱛᱮ ᱵᱟᱭ ᱥᱮᱴᱮᱨᱚᱜ ᱠᱟᱱᱟ, ᱱᱚᱣᱟ ᱦᱚᱸ ᱟᱡ ᱠᱟᱛᱷᱟᱭ ᱫᱚᱦᱚ ᱞᱮᱜᱼᱟ᱾ ᱛᱚ ᱱᱚᱣᱟ ᱥᱤᱥᱴᱮᱢ ᱱᱚᱝᱠᱟ ᱠᱚ ᱵᱮᱱᱟᱣ ᱟᱠᱟᱫᱼᱟ, ᱛᱚ ᱢᱤᱫᱴᱟᱝ ᱡᱳᱡᱚᱱᱟᱢ ᱵᱮᱱᱟᱣ ᱨᱮᱦᱚᱸ ᱚᱱᱟ ᱟᱹᱛᱩ ᱛᱮ ᱥᱮᱴᱮᱨᱚᱜ ᱞᱟᱹᱜᱤᱫ ᱟᱹᱰᱤ ᱢᱩᱥᱠᱤᱞ ᱟᱠᱟᱱᱟ᱾ ᱱᱚᱣᱟ ᱠᱟᱛᱷᱟ ᱟᱡ ᱮ ᱞᱟᱹᱭ ᱟᱠᱟᱫᱼᱟ᱾ ᱢᱮᱱᱫᱚ ᱡᱟᱦᱟᱸ ᱜᱮ ᱡᱳᱡᱚᱱᱟ ᱠᱚ ᱵᱮᱱᱟᱣᱮᱫᱼᱟ ᱦᱚᱲ ᱯᱷᱮᱥᱤᱞᱤᱴᱤ ᱞᱟᱹᱜᱤᱫ, ᱡᱟᱦᱟᱸ ᱜᱮ ᱥᱩᱵᱤᱫᱷᱟ ᱥᱩᱡᱳᱜᱽ ᱠᱚ ᱚᱰᱚᱠᱮᱜᱼᱟ, ᱢᱮᱱᱠᱷᱟᱱ ᱚᱱᱟ ᱟᱹᱛᱩ ᱛᱮ ᱥᱮᱴᱮᱨᱚᱜ ᱞᱟᱹᱜᱤᱫ ᱟᱹᱰᱤ ᱯᱚᱨᱤᱥᱨᱚᱢ ᱯᱟᱲᱟᱜ ᱠᱟᱱᱟ, ᱪᱮ ᱟᱹᱛᱩ ᱛᱮ ᱥᱮᱴᱮᱨᱚᱜ ᱞᱟᱹᱜᱤᱫ ᱟᱹᱰᱤ ᱢᱩᱥᱠᱤᱞ ᱦᱩᱭᱩᱜ ᱠᱟᱱᱟ᱾ ᱢᱮᱱᱫᱚ ᱟᱹᱛᱩ ᱛᱮ ᱵᱟᱭ ᱥᱮᱴᱮᱨ ᱫᱟᱲᱮᱭᱟᱜ ᱠᱟᱱᱟ ᱢᱮᱱᱛᱮ ᱟᱡ ᱮ ᱵᱩᱡᱷᱟᱹᱣ ᱧᱟᱢᱮᱜᱼᱟ᱾ ᱟᱨ ᱱᱚᱣᱟ ᱦᱚᱸᱭ ᱞᱟᱹᱭ ᱟᱠᱟᱫ ᱫᱚ, ᱱᱚᱣᱟ ᱡᱟᱦᱟᱸ ᱛᱤᱱᱟᱹᱝ ᱜᱮ ᱡᱳᱡᱚᱱᱟ ᱠᱚ ᱟᱞᱮ ᱞᱮ ᱵᱮᱱᱟᱣᱮᱜᱼᱟ, ᱡᱟᱦᱟᱸ ᱛᱤᱱᱟᱹᱝ ᱜᱮ ᱟᱭᱤᱱ ᱠᱟᱹᱱᱩᱱ ᱠᱚᱞᱮ ᱵᱮᱱᱟᱣᱮᱜᱼᱟ, ᱱᱚᱣᱟ ᱠᱚ ᱚᱠᱟ ᱞᱮᱠᱟᱨᱮ ᱟᱹᱛᱩ ᱛᱮ ᱥᱮᱴᱮᱨᱚᱜᱼᱟ, ᱱᱚᱣᱟ ᱥᱟᱱᱟᱢᱟᱜ ᱠᱚ ᱴᱷᱤᱠᱟ ᱢᱮᱱᱛᱮ ᱞᱟᱹᱭ ᱟᱠᱟᱫ ᱟᱭ᱾ ᱟᱨᱦᱚᱸ ᱱᱚᱣᱟ ᱦᱚᱸᱭ ᱢᱮᱱ ᱟᱠᱟᱫ, ᱡᱟᱦᱟᱸ ᱛᱤᱱᱟᱹᱝ ᱜᱮ ᱱᱩᱠᱩ ᱩᱫᱽᱭᱳᱜᱽᱯᱚᱛᱤ, ᱡᱚᱢᱤᱫᱟᱨᱤ ᱦᱚᱲ ᱢᱮᱱᱟᱜ ᱟᱠᱟᱫ ᱠᱚᱣᱟ, ᱪᱮ ᱵᱤᱡᱽᱱᱮᱥᱢᱮᱱ ᱢᱮᱱᱟᱜ ᱟᱠᱟᱫ ᱠᱚᱣᱟ, ᱱᱩᱠᱩ 75% ᱥᱛᱷᱟᱱᱤᱭᱚ ᱦᱚᱲ ᱱᱤᱡᱩᱠᱛᱤ ᱠᱚ ᱮᱢᱟ ᱠᱚᱣᱟ᱾ ᱡᱩᱫᱤ ᱡᱟᱦᱟᱸᱭ ᱱᱤᱡᱩᱠᱛᱤ ᱵᱟᱭ ᱮᱢᱟ ᱠᱚᱣᱟ, ᱩᱱᱤ ᱪᱮᱛᱟᱱ ᱨᱮ ᱠᱚᱴᱷᱳᱨ ᱠᱟᱨᱡᱟᱱᱩᱥᱴᱷᱟᱱ ᱦᱩᱭᱩᱜᱼᱟ ᱢᱮᱱᱛᱮ ᱞᱟᱹᱭᱮᱫᱼᱟᱭ᱾ ᱢᱟᱹᱡᱷᱤ ᱦᱟᱲᱟᱢ, ᱱᱟᱭᱠᱮ, ᱜᱚᱰᱮᱛ ᱠᱚ, ᱟᱵᱚᱨᱮᱱ ᱯᱟᱨᱴᱤ ᱨᱮᱱ ᱠᱟᱨᱭᱚᱠᱚᱨᱛᱟ ᱠᱚ, ᱟᱨ ᱡᱟᱦᱟᱸ ᱛᱤᱱᱟᱹᱜ ᱯᱮ ᱥᱚᱦᱚᱨ ᱥᱮᱴᱮᱨ ᱠᱟᱱ ᱟᱭᱢᱟ ᱵᱤᱵᱷᱟᱜᱽ ᱨᱮᱱ ᱞᱟᱵᱷᱩᱠ ᱜᱚᱱ ᱠᱚ, ᱟᱯᱮ ᱠᱚ ᱟᱹᱰᱤ ᱟᱹᱰᱤ ᱥᱟᱨᱦᱟᱣ᱾ ᱟᱭᱢᱟ ᱞᱮᱠᱟᱱ ᱭᱳᱡᱽᱱᱟ ᱟᱯᱮ ᱞᱟᱹᱜᱤᱫ, ᱟᱹᱛᱩ ᱫᱤᱥᱚᱢ ᱠᱚ ᱞᱟᱹᱜᱤᱫ ᱞᱮ ᱵᱮᱱᱟᱣ ᱠᱟᱜᱼᱟ᱾ ᱞᱮᱠᱤᱱ ᱱᱤᱛ ᱦᱚᱸᱧ ᱟᱸᱡᱚᱢ ᱫᱟ ᱠᱤ ᱟᱭᱢᱟ ᱚᱱᱟ ᱨᱮᱦᱚᱸ ᱨᱩᱠᱟᱣᱟᱴ ᱢᱮᱱᱟᱜᱼᱟ᱾ 20 ᱵᱚᱪᱷᱚᱨ, 23, 22 ᱵᱚᱪᱷᱚᱨ ᱩᱱᱠᱩ ᱱᱚᱝᱠᱟ ᱠᱟᱨ ᱵᱮᱵᱚᱥᱛᱷᱟ ᱠᱚ ᱵᱮᱱᱟᱣ ᱠᱟᱜᱼᱟ ᱠᱤ ᱚᱱᱟ ᱦᱚᱸ ᱛᱟᱲᱟᱢ ᱞᱟᱹᱜᱤᱫ ᱟᱨ ᱟᱯᱮ ᱴᱷᱮᱱ ᱥᱮᱴᱮᱨᱚᱜ ᱞᱟᱹᱜᱤᱫ ᱟᱹᱰᱤ ᱛᱟᱠᱞᱤᱯ ᱮ ᱵᱩᱡᱷᱟᱹᱣ ᱮᱫᱟ᱾ ᱞᱮᱠᱤᱱ ᱟᱞᱚ ᱯᱮ ᱪᱤᱱᱛᱟᱹᱭᱟ, ᱚᱱᱟ ᱦᱚᱸᱞᱮ ᱡᱩᱛᱟ ᱦᱟᱸᱜ᱾ ᱟᱨ ᱡᱟᱦᱟᱸ ᱞᱮᱠᱟ ᱟᱞᱮ ᱟᱯᱮ ᱴᱷᱮᱱ ᱞᱮ ᱥᱮᱱᱚᱜ ᱠᱟᱱᱟ, ᱚᱱᱠᱟ ᱜᱮ ᱟᱯᱮ ᱞᱟᱹᱜᱤᱫ ᱦᱚᱸ ᱵᱤᱠᱟᱥ ᱭᱳᱡᱽᱱᱟ ᱛᱟᱲᱟᱢ ᱠᱟᱛᱮ ᱟᱯᱮᱭᱟᱜ ᱫᱩᱣᱟᱹᱨ ᱨᱮ ᱥᱮᱴᱮᱨᱚᱜᱼᱟ᱾ ᱢᱮᱱᱠᱷᱟᱱ ᱦᱮᱢᱚᱱᱛ ᱥᱚᱨᱮᱱ ᱡᱮᱞ ᱠᱷᱚᱱᱟᱜ ᱚᱰᱚᱠ ᱠᱟᱛᱮ ᱟᱡᱟᱜ ᱟᱠᱨᱚᱢᱚᱠ ᱵᱷᱟᱥᱚᱱ ᱧᱮᱞ ᱧᱟᱢ ᱟᱠᱟᱱᱟ᱾ ᱟᱨ ᱱᱩᱠᱩᱣᱟᱜ ᱡᱟᱦᱟᱸ ᱫᱚᱢᱚᱱ ᱨᱮᱱᱟᱝ ᱱᱤᱛᱤ ᱛᱮ ᱦᱮᱢᱚᱱᱛ ᱥᱚᱨᱮᱱ ᱵᱟᱭ ᱵᱚᱨᱚ ᱟᱠᱟᱱᱟ ᱟᱨ ᱱᱩᱠᱩᱣᱟᱜ ᱥᱟᱢᱟᱝ ᱨᱮᱭ ᱛᱤᱸᱜᱩ ᱟᱠᱟᱱ ᱜᱮᱭᱟ᱾ ᱱᱚᱣᱟ ᱦᱮᱢᱚᱱᱛ ᱥᱚᱨᱮᱱᱟᱜ ᱵᱷᱟᱥᱚᱱ ᱤᱫᱤ ᱠᱟᱛᱮ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮ ᱡᱟᱹᱨᱩᱲ ᱮᱢᱚᱜ ᱯᱮ᱾